ᱛᱩᱲᱤ ᱛᱩᱫ ᱞᱮ ᱥᱟᱹᱛ ᱠᱮᱫᱟ᱾ ᱞᱟᱥᱴ ᱢᱩᱪᱟᱹᱫ ᱨᱮ ᱡᱚᱛᱚ ᱦᱚᱲ ᱛᱷᱩᱵᱞᱟᱹᱣ ᱠᱟᱱᱟᱞᱮ᱾ ᱱᱚᱰᱮ 1.5 ᱵᱤᱜᱷᱟᱹ ᱢᱮᱱᱟᱜᱼᱟ ᱜᱟᱭᱤᱥ, ᱧᱮᱞ ᱫᱟᱲᱮᱭᱟᱜ ᱠᱟᱱᱟ ᱯᱮ, ᱦᱟᱹᱱᱤ ᱫᱤᱠᱩ ᱯᱮ ᱧᱮᱞ ᱠᱟᱱᱟ, ᱚᱸᱰᱮ ᱫᱷᱟᱹᱨᱤᱡ ᱢᱮᱱᱟᱜᱼᱟ 1.5 ᱵᱤᱜᱷᱟᱹ᱾ ᱛᱚ ᱱᱤᱭᱟᱹ ᱞᱮ ᱛᱩᱫ ᱪᱟᱵᱟᱭᱟ, ᱛᱚᱞᱮ ᱧᱤᱫᱟᱹᱭᱟ ᱥᱮ ᱧᱩᱦᱩᱢᱟᱞᱮ, ᱫᱮᱠᱷᱟ ᱡᱟᱠ᱾ ᱛᱩᱲᱤ ᱛᱩᱫ ᱠᱚ ᱫᱷᱩᱨᱟᱹᱣ ᱮᱱᱟ, ᱧᱮᱞᱮᱫ ᱠᱚᱣᱟ ᱯᱮ᱾ ᱤᱧ ᱫᱚ ᱵᱟᱹᱧ ᱫᱷᱩᱨᱟᱹᱣ ᱠᱟᱱᱟ, ᱫᱷᱩᱨᱟᱹᱜ ᱟᱹᱧ ᱛᱚ ᱤᱧ ᱦᱚᱸ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱭᱤᱥ, ᱧᱮᱞᱤᱧ ᱠᱟᱱᱟ ᱯᱮ, ᱛᱮᱦᱮᱧ ᱟᱨᱦᱚᱸ ᱱᱟᱣᱟ ᱵᱞᱚᱜ ᱱᱤᱭᱮ ᱛᱮ ᱟᱯᱮ ᱠᱚᱴᱷᱮᱱ ᱤᱧ ᱦᱮᱡ ᱮᱱᱟ᱾ ᱛᱚ ᱱᱚᱜᱼᱚ ᱱᱚᱝᱠᱟ ᱥᱮᱛᱟᱜ ᱥᱮᱛᱟᱜ ᱧᱮᱞ ᱫᱟᱯᱮ ᱢᱚᱡᱽ ᱜᱮ ᱥᱤᱛᱩᱝ ᱠᱟᱫᱟᱭ, ᱟᱨ ᱵᱟᱹᱦᱩ ᱫᱚ ᱦᱟᱱᱟ ᱨᱮ ᱢᱮᱱᱟᱭᱟ, ᱦᱟᱱᱮ ᱦᱟᱱᱟ ᱨᱮ ᱛᱤᱸᱜᱩ ᱠᱟᱱᱟᱭ᱾ ᱟᱨ ᱛᱮᱦᱮᱧ ᱫᱚ ᱠᱟᱹᱢᱤ ᱜᱮᱞᱤᱧ ᱪᱟᱞᱟᱜ ᱠᱟᱱᱟ, ᱪᱟᱞᱟᱣ ᱫᱚ, ᱢᱟᱱᱮ ᱩᱫᱩᱜ ᱯᱮ ᱜᱮᱭᱟᱹᱧ ᱡᱮ ᱪᱮᱫ ᱠᱟᱹᱢᱤ ᱢᱟᱱᱮ ᱞᱤᱧ ᱪᱟᱞᱟᱜᱼᱟ ᱛᱮᱦᱮᱧ ᱫᱚ᱾ ᱟᱨ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ, ᱵᱞᱚᱜ ᱧᱮᱞ ᱛᱟᱵᱚᱱ ᱯᱮ, ᱟᱥᱟᱜ ᱠᱟᱱᱟᱞᱤᱧ ᱠᱩᱥᱤᱭᱟᱜᱼᱟ ᱯᱮ᱾ ᱛᱚ ᱴᱷᱤᱠ ᱜᱮᱭᱟ, ᱫᱮᱞᱟ ᱪᱟᱞᱟᱣ ᱞᱮᱱ ᱜᱮᱵᱚᱱ ᱚᱠᱟᱨᱮ ᱠᱟᱹᱢᱤ ᱪᱟᱞᱟᱜ ᱦᱩᱭᱩᱜ ᱠᱟᱱᱟ᱾ ᱛᱚ ᱴᱷᱤᱠ ᱜᱮᱭᱟ, ᱱᱚᱝᱠᱟ ᱯᱷᱟᱭᱱᱟᱞᱤ ᱦᱮᱡ ᱥᱮᱴᱮᱨ ᱱᱟᱞᱮ᱾ ᱛᱚ ᱚᱱᱟ ᱨᱮᱯᱮ ᱧᱮᱞ ᱧᱟᱢ ᱮᱫᱟ ᱡᱚᱛᱚ ᱦᱚᱲ ᱢᱮᱱᱟᱜ ᱞᱮᱭᱟ᱾ ᱟᱨ ᱤᱱᱟᱹ ᱛᱩᱲᱤ ᱜᱮᱞᱮ ᱛᱩᱫᱟ, ᱱᱚᱜᱼᱚᱭ ᱯᱮ ᱧᱮᱞ ᱧᱟᱢ ᱮᱫᱟ, ᱛᱩᱲᱤ ᱫᱚ ᱵᱟᱝ ᱠᱟᱱᱟ, ᱛᱚᱨᱟ ᱠᱟᱱᱟ᱾ ᱛᱚ ᱱᱤᱭᱟᱹ ᱠᱚᱜᱮ ᱱᱤᱛᱚᱜ ᱞᱮ ᱛᱩᱫ ᱞᱮ ᱫᱷᱩᱨᱟᱹᱜ ᱞᱟᱹᱜᱤᱫ᱾ ᱱᱤᱭᱟᱹ ᱠᱟᱱᱟ, ᱦᱟᱱᱮ ᱯᱮ ᱧᱮᱞ ᱧᱟᱢ ᱫᱟᱲᱮᱭᱟᱜ ᱠᱟᱱᱟ, ᱦᱟᱱᱟ ᱢᱩᱪᱟᱹᱫ ᱠᱷᱚᱱ ᱱᱤᱭᱟᱹ ᱢᱩᱪᱟᱹᱫ ᱫᱷᱟᱹᱨᱤᱡ ᱢᱮᱱᱟᱜᱼᱟ᱾ ᱛᱚ ᱩᱱᱟᱹᱜ ᱢᱚᱡᱽ ᱫᱚ ᱵᱟᱝ ᱦᱩᱭ ᱠᱟᱱᱟ, ᱛᱟᱣ ᱦᱩᱭ ᱠᱟᱱᱟ ᱢᱚᱴᱟᱢᱩᱴᱤ ᱫᱚ᱾ ᱟᱨ ᱵᱟᱹᱦᱩ ᱫᱚ ᱦᱟᱹᱱᱤ ᱯᱷᱮᱰ ᱴᱷᱤᱠ ᱠᱟᱱᱟᱭ ᱞᱟᱦᱟᱨᱮ᱾ ᱫᱚ ᱛᱩᱫ ᱫᱷᱩᱨᱟᱹᱜ ᱯᱮ᱾ ᱚᱱᱟ ᱞᱟᱹᱭ ᱢᱮ, ᱚᱱᱮ ᱚᱱᱠᱟᱭᱟᱢ᱾ ᱦᱮᱸ᱾ ᱱᱚᱰᱮ ᱫᱚ ᱵᱟᱞᱮ ᱤᱭᱟᱹ ᱠᱟᱱᱟ᱾ ᱥᱮ ᱱᱚᱝᱠᱟ ᱛᱩᱲᱤ ᱛᱩᱫ ᱠᱚ ᱫᱷᱩᱨᱟᱹᱣ ᱮᱱᱟ, ᱧᱮᱞᱮᱫ ᱠᱚᱣᱟ ᱯᱮ᱾ ᱤᱧ ᱫᱚ ᱵᱟᱹᱧ ᱫᱷᱩᱨᱟᱹᱣ ᱠᱟᱱᱟ, ᱫᱷᱩᱨᱟᱹᱜ ᱟᱹᱧ ᱱᱤᱛᱚᱜ ᱤᱧ ᱦᱚᱸ᱾ ᱱᱤᱭᱟᱹ ᱜᱚᱴᱟ ᱛᱩᱫ ᱪᱟᱵᱟᱭ ᱦᱩᱭᱩᱜ ᱛᱟᱞᱮᱭᱟ᱾ ᱟᱨᱚ ᱠᱚ ᱦᱤᱡᱩᱜ ᱠᱟᱱᱟ ᱯᱟᱹᱴᱤ ᱦᱟᱹᱱᱠᱩ ᱦᱟᱱᱛᱮ ᱛᱮ ᱛᱩᱫ ᱞᱟᱹᱜᱤᱫ᱾ ᱵᱟᱭ ᱪᱟᱞᱟᱣᱟ᱾ ᱜᱟᱭᱤᱥ, ᱚᱱᱮ ᱚᱱᱠᱟ ᱛᱩᱲᱤ ᱞᱮ ᱛᱩᱫ ᱠᱮᱫᱟ ᱟᱨ ᱛᱤᱠᱤᱱ ᱱᱤᱛᱚᱜ ᱫᱟᱠᱟ ᱞᱮ ᱡᱚᱢ ᱞᱮ ᱦᱮᱡ ᱮᱱᱟ᱾ ᱟᱨ ᱚᱸᱰᱮ ᱵᱟᱹᱦᱩ ᱫᱩᱲᱩᱵ ᱠᱟᱱᱟᱭ, ᱚᱸᱰᱮ ᱛᱟᱭ ᱪᱚᱯᱯᱚᱞ, ᱫᱟᱠᱟ ᱩᱰᱩᱠ ᱞᱟᱹᱜᱤᱫ ᱮ᱾ ᱟᱨ ᱱᱚᱜᱼᱚᱭ ᱯᱮ ᱧᱮᱞᱮ ᱠᱟᱱᱟ, ᱫᱩᱲᱩᱵ ᱠᱟᱱᱟᱭ᱾ ᱛᱚ ᱫᱟᱠᱟ ᱞᱤᱧ ᱡᱚᱢᱟ, ᱡᱚᱢ ᱵᱟᱲᱟ ᱠᱟᱛᱮ ᱟᱨᱚ ᱫᱷᱩᱨᱟᱹᱜ ᱦᱩᱭᱩᱜᱼᱟ᱾ ᱦᱮᱸᱫᱮ ᱪᱟᱵᱟᱭᱮᱱᱟᱞᱤᱧ ᱛᱩᱲᱤ ᱛᱩᱫ ᱛᱩᱫ ᱛᱮ᱾ ᱢᱟᱥᱮ ᱚᱴᱟᱜ ᱜᱚᱫ ᱢᱮ ᱰᱷᱟᱹᱠᱱᱤᱡ᱾ ᱧᱮᱞᱤᱧ ᱪᱮᱫ ᱩᱛᱩ᱾ ᱱᱚᱝᱠᱟ ᱥᱟᱯᱮᱨ ᱵᱟᱪᱪᱟ᱾ ᱚᱸᱰᱮ ᱩᱛᱩ ᱢᱮᱱᱟᱜᱼᱟ᱾ ᱛᱚ ᱪᱮᱫ ᱩᱛᱩ ᱢᱮᱱᱟᱜᱼᱟ, ᱡᱷᱤᱡᱟ ᱱᱤᱛᱚᱜ, ᱧᱮᱞ ᱯᱮ᱾ ᱵᱟᱝ ᱡᱷᱤᱡᱩᱜᱼᱟ ᱱᱤᱭᱟᱹ᱾ ᱡᱷᱤᱡᱩᱜᱼᱟ, ᱡᱷᱤᱡ ᱢᱮᱥᱮ᱾ ᱵᱟᱝ ᱡᱷᱤᱡᱩᱜᱼᱟ ᱱᱤᱭᱟᱹ᱾ ᱟᱹᱰᱤ ᱱᱚᱝᱠᱟᱱ ᱤᱭᱟᱹ ᱵᱟᱝ ᱪᱮᱫᱟᱜ ᱠᱤ? ᱡᱷᱤᱡ ᱜᱮ ᱵᱟᱭ ᱫᱟᱲᱮᱭᱟᱜᱼᱟ᱾ ᱡᱷᱤᱡ, ᱤᱧ ᱥᱟᱵ ᱫᱟᱹᱧ ᱢᱟ᱾ ᱚᱠᱟᱨᱮ ᱢᱮᱱᱟᱜᱼᱟ ᱤᱭᱟᱹ ᱧᱮᱞᱤᱧ, ᱯᱟᱨᱟᱜ? ᱚᱸᱰᱮ᱾ ᱥᱮᱥ ᱢᱮᱥ ᱡᱷᱤᱡ ᱮᱱᱟ ᱜᱟᱭᱤᱥ, ᱱᱚᱜᱼᱚᱭ ᱯᱮ ᱧᱮᱞ ᱫᱟᱲᱮᱭᱟᱜ ᱠᱟᱱᱟ ᱩᱛᱩ᱾ ᱟᱨ ᱩᱛᱩ ᱫᱚ ᱠᱟᱱᱟ ᱵᱮᱸᱜᱟᱲ, ᱟᱹᱞᱩ, ᱠᱩᱲᱪᱟᱹ ᱟᱨ ᱦᱚᱞᱟ ᱨᱮᱱᱟᱜ ᱥᱩᱠᱨᱤ ᱡᱤᱞ ᱵᱟᱧᱪᱟᱣ ᱞᱮᱱᱟ ᱱᱟᱥᱮᱭᱟᱜ, ᱛᱚ ᱚᱱᱟᱜᱮ᱾ ᱥᱩᱠᱨᱤ ᱡᱤᱞ ᱯᱮ ᱠᱩᱥᱤᱭᱟᱜ ᱠᱟᱱᱟ ᱥᱮ ᱵᱟᱝ? ᱦᱮᱸ, ᱥᱩᱠᱨᱤ ᱡᱤᱞ ᱯᱮ ᱠᱩᱥᱤᱭᱟᱜ ᱠᱟᱱᱟ ᱥᱮ ᱵᱟᱝ? ᱟᱨ ᱟᱹᱞᱤᱧ ᱫᱚ ᱟᱹᱰᱤ ᱠᱩᱥᱤᱭᱟᱜ᱾ ᱛᱚ ᱴᱷᱤᱠ ᱜᱮᱭᱟ, ᱡᱚᱢ ᱵᱟᱲᱟ ᱠᱟᱜ ᱞᱮᱜᱮ ᱞᱤᱧ ᱜᱟᱭᱤᱥ ᱫᱟᱠᱟ᱾ ᱟᱫᱚ ᱱᱟᱦᱟᱜ ᱟᱨᱦᱚᱸ ᱠᱟᱹᱢᱤ ᱞᱮ ᱫᱷᱩᱨᱟᱹᱜᱼᱟ, ᱛᱚ ᱠᱚᱱᱴᱤᱱᱤᱭᱩ ᱧᱮᱞ ᱛᱟᱵᱚᱱ ᱯᱮ ᱵᱷᱤᱰᱤᱭᱳ ᱵᱟᱝ ᱥᱠᱤᱯ ᱠᱟᱛᱮ᱾ ᱯᱷᱟᱭᱱᱟᱞᱤ ᱜᱟᱭᱤᱥ, ᱱᱚᱜᱼᱚ ᱱᱚᱝᱠᱟ ᱛᱩᱲᱤ ᱛᱩᱫ ᱞᱮ ᱥᱟᱹᱛ ᱠᱮᱫᱟ᱾ ᱱᱚᱜᱼᱚᱭ ᱞᱟᱥᱴ ᱢᱩᱪᱟᱹᱫ ᱨᱮ ᱡᱚᱛᱚ ᱦᱚᱲ ᱛᱷᱩᱵᱞᱟᱹᱣ ᱠᱟᱱᱟᱞᱮ᱾ ᱱᱚᱜᱼᱚᱭ ᱱᱚᱝᱠᱟ ᱛᱩᱲᱤ ᱛᱩᱫ ᱥᱟᱹᱛ ᱮᱱᱟ᱾ ᱜᱚᱴᱟ ᱵᱟᱹᱭᱦᱟᱹᱲ ᱞᱮ ᱛᱩᱫ ᱠᱮᱫᱟ, 2 ᱵᱤᱜᱷᱟᱹ ᱢᱮᱱᱟᱜᱼᱟ, 2 ᱵᱤᱜᱷᱟᱹ᱾ ᱟᱵᱚ ᱫᱚ ᱦᱟᱹᱱᱤ ᱧᱮᱞᱮ ᱠᱟᱱᱟ ᱯᱮ, ᱚᱠᱟᱭᱱᱟᱢ? ᱥᱮᱥ ᱪᱟᱵᱟᱭᱮᱱᱟ ᱛᱩᱲᱤ᱾ ᱱᱚᱜᱼᱚᱭ ᱯᱮ ᱧᱮᱞᱮ ᱠᱟᱱᱟ ᱜᱟᱭᱤᱥ, ᱵᱟᱹᱵᱩ ᱛᱩᱲᱤ ᱛᱩᱫ ᱫᱷᱩᱨᱟᱹᱣ ᱮᱱᱟᱭ᱾ ᱞᱟᱭᱤᱱ ᱞᱟᱭᱤᱱ ᱛᱮᱠᱚ ᱞᱟᱭᱤᱱ ᱠᱟᱱᱟ᱾ ᱢᱟ ᱫᱷᱩᱨᱟᱹᱜ ᱯᱮ ᱟᱫᱚ ᱦᱚ᱾ ᱡᱟᱹᱯᱤᱫ ᱛᱮ ᱛᱟᱞᱟ ᱠᱩᱲᱤ ᱢᱟ᱾ ᱵᱟᱢ ᱧᱮᱞ ᱴᱷᱤᱠᱚᱜ ᱠᱟᱱᱟ ᱩᱱᱟᱹᱜ ᱥᱟᱺᱜᱤᱧ ᱨᱮᱫᱚ᱾ ᱟᱨ ᱦᱟᱱᱟᱴᱟᱜ ᱜᱚᱰᱟ ᱞᱮ ᱛᱩᱫ ᱪᱟᱵᱟ ᱠᱮᱫᱟᱞᱮ, 2 ᱵᱤᱜᱷᱟᱹ᱾ ᱟᱨ ᱦᱚᱸᱜᱼᱚᱭ ᱱᱚᱰᱮ 1.5 ᱵᱤᱜᱷᱟᱹ ᱢᱮᱱᱟᱜᱼᱟ ᱜᱟᱭᱤᱥ, ᱧᱮᱞ ᱫᱟᱲᱮᱭᱟᱜ ᱠᱟᱱᱟ ᱯᱮ, ᱦᱟᱹᱱᱤ ᱫᱤᱠᱩ ᱯᱮ ᱧᱮᱞᱮ ᱠᱟᱱᱟ, ᱚᱸᱰᱮ ᱫᱷᱟᱹᱨᱤᱡ ᱢᱮᱱᱟᱜᱼᱟ 1.5 ᱵᱤᱜᱷᱟᱹ᱾ ᱛᱚ ᱱᱤᱭᱟᱹ ᱦᱚᱸᱞᱮ ᱛᱩᱫ ᱪᱟᱵᱟᱭᱟ, ᱛᱚᱞᱮ ᱧᱤᱫᱟᱹᱭᱟ ᱥᱮ ᱧᱩᱦᱩᱢᱟᱞᱮ, ᱫᱮᱠᱷᱟ ᱡᱟᱠ ᱛᱮᱦᱮᱧ᱾ ᱛᱚ ᱵᱷᱤᱰᱤᱭᱳ ᱧᱮᱞ ᱛᱟᱵᱚᱱ ᱯᱮ ᱵᱟᱝ ᱥᱠᱤᱯ ᱠᱟᱛᱮ ᱜᱚᱴᱟ᱾ ᱛᱩᱫ ᱛᱮᱜᱮ ᱢᱮᱱᱟᱜ ᱞᱮᱭᱟ᱾ ᱛᱚ ᱴᱷᱤᱠ ᱜᱮᱭᱟ, ᱛᱩᱫ ᱠᱟᱜ ᱞᱮᱜᱮ ᱵᱚᱱ ᱟᱜᱮ, ᱛᱟᱨᱯᱚᱨᱮ ᱱᱟᱦᱟᱜ ᱞᱟᱦᱟ ᱥᱮᱱᱟᱜ ᱵᱷᱤᱰᱤᱭᱳᱧ ᱩᱫᱩᱜ ᱯᱮᱭᱟ᱾ ᱱᱚᱜᱼᱚ ᱱᱚᱝᱠᱟ ᱫᱚ ᱪᱤᱠᱟ ᱟᱜᱟᱜᱼᱟ ᱞᱟᱹᱭ ᱯᱮ ᱟᱯᱮ ᱜᱮ, ᱚᱱᱠᱟ ᱫᱩᱲᱩᱵ ᱠᱟᱛᱮ ᱫᱚ᱾ ᱛᱚ ᱜᱟᱭᱤᱥ, ᱧᱮᱞ ᱠᱮᱫᱟ ᱯᱮ ᱪᱤᱠᱟ ᱛᱩᱲᱤ ᱞᱮ ᱛᱩᱫ ᱠᱮᱫᱟ ᱛᱮᱦᱮᱧ, ᱟᱨ ᱟᱹᱰᱤ ᱱᱟᱯᱟᱭ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ, ᱟᱨᱦᱚᱸ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱟᱨ ᱵᱟᱹᱦᱩ ᱫᱚ ᱦᱟᱹᱱᱤ ᱛᱟᱭᱱᱚᱢ ᱨᱮ ᱢᱮᱱᱟᱭ, ᱦᱤᱡᱩᱜ ᱠᱟᱱᱟᱭ, ᱛᱚ ᱚᱲᱟᱜ ᱞᱮ ᱪᱟᱞᱟᱜᱼᱟ ᱱᱤᱛᱚᱜ ᱫᱚ᱾ ᱛᱚ ᱜᱟᱭᱤᱥ, ᱴᱷᱤᱠ ᱜᱮᱭᱟ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱛᱚ ᱵᱟᱭ ᱵᱟᱭ᱾